ᱜᱷᱩᱨ ᱢᱮ᱾ ᱱᱩᱭ ᱰᱟᱹᱝᱨᱤ ᱟᱨᱦᱚᱸ ᱛᱟᱹᱦᱩ ᱞᱟᱴᱟ ᱥᱮᱱ ᱜᱮ ᱵᱚᱞᱚ ᱪᱟᱞᱟᱜ᱾ ᱜᱷᱩᱨ ᱮᱢᱟᱢ ᱠᱟᱱᱟ ᱞᱟᱝ ᱦᱟᱸᱜ᱾ ᱮ ᱜᱚ, ᱪᱮᱫ ᱮᱢ ᱪᱤᱠᱟᱹᱭᱟ ᱩᱱᱟᱹᱜ ᱜᱷᱟᱹᱲᱤ ᱢᱟᱥᱮ? ᱚᱱᱟ ᱞᱟᱴᱟ ᱠᱷᱚᱱ ᱫᱚ ᱰᱟᱹᱝᱨᱤ ᱫᱚ ᱞᱟᱜᱟ ᱚᱰᱚᱠ ᱠᱚᱢ ᱢᱮᱥᱮ᱾ ᱞᱟᱜᱟᱭᱮᱫ ᱜᱮᱠᱚ ᱫᱚᱧ, ᱟᱫᱚ ᱚᱠᱟ ᱞᱮᱠᱟᱧ ᱞᱟᱜᱟ ᱠᱚᱣᱟ ᱢᱟᱥᱮ? ᱟᱢ ᱢᱟ ᱚᱸᱰᱮ ᱜᱮ ᱞᱟᱜᱟ ᱞᱟᱜᱟ ᱛᱮᱜᱮᱢ ᱞᱟᱜᱟ ᱟᱹᱭᱩᱵ ᱠᱮᱫ ᱠᱚᱣᱟ᱾ ᱞᱟᱜᱟ ᱟᱹᱭᱩᱵ ᱠᱮᱫ ᱠᱚᱣᱟ᱾ ᱦᱩᱨ, ᱱᱩᱭ ᱟᱨᱦᱚᱸ ᱚᱠᱟ ᱥᱮᱱᱮ ᱥᱮᱱᱚᱜ ᱠᱟᱱᱟ? ᱮᱱᱟ ᱢᱟᱥᱮ, ᱟᱢ ᱫᱚ ᱪᱮᱫᱟᱜ ᱮᱢ ᱫᱚᱱ ᱵᱟᱲᱟᱭᱮᱫᱼᱟ? ᱛᱤᱱᱟᱹᱜ ᱮᱢ ᱵᱚᱛᱚᱨ ᱦᱚᱪᱚ ᱠᱤᱫᱤᱧᱟ᱾ ᱵᱚᱛᱚᱨ ᱮᱱᱟᱢ ᱵᱟ ᱵᱩᱰᱷᱤ ᱟᱭᱳ? ᱟᱫᱚ ᱵᱟᱹᱧ ᱵᱚᱛᱚᱨᱚᱜᱼᱟ? ᱟᱫᱚ ᱱᱚᱰᱮ ᱫᱚ ᱪᱮᱫ ᱮᱢ ᱪᱤᱠᱟᱹᱭᱮᱫ ᱛᱮ? ᱪᱮᱫ ᱤᱧ ᱪᱤᱠᱟᱹᱭᱟ? ᱦᱳᱭ᱾ ᱟᱢ ᱜᱚᱲᱚᱢᱵᱟ ᱦᱟᱹᱱᱤ ᱦᱟᱱᱛᱮ ᱨᱮ ᱰᱟᱹᱝᱨᱤ ᱞᱟᱜᱟᱭᱮᱫ ᱠᱚᱣᱟ, ᱩᱱᱤ ᱜᱤᱧ ᱛᱟᱺᱜᱤ ᱠᱟᱫᱮᱭᱟ᱾ ᱚᱦᱚ, ᱚᱱᱛᱮ ᱨᱮ ᱵᱟᱵᱮᱱ ᱤᱫᱤ ᱟᱠᱟᱫ ᱠᱚᱜᱮᱭᱟ ᱱᱤᱛ ᱦᱚᱸ? ᱟᱹᱣᱨᱤ ᱞᱤᱧ ᱤᱫᱤ ᱠᱚᱣᱟ ᱯᱟᱨᱟ, ᱚᱱᱟ ᱞᱟᱴᱟ ᱨᱮᱠᱚ ᱵᱚᱞᱚ ᱟᱠᱟᱱᱟ᱾ ᱚᱦᱚ᱾ ᱜᱚᱲᱚᱢᱟ, ᱜᱚᱲᱚᱢᱟ, ᱦᱤᱡᱩᱜ ᱢᱮᱥᱮ᱾ ᱪᱮᱫ ᱠᱚᱢ ᱦᱚᱦᱚᱭ? ᱦᱤᱡᱩᱜ ᱢᱮᱥᱮ᱾ ᱦᱤᱡᱩᱜ ᱢᱮᱥᱮ, ᱞᱚᱜᱚᱱ, ᱞᱚᱜᱚᱱ, ᱱᱚᱰᱮ ᱫᱩᱲᱩᱵ ᱢᱮ, ᱱᱚᱰᱮ ᱫᱩᱲᱩᱵ ᱢᱮ᱾ ᱪᱮᱫ ᱮᱢ ᱦᱚᱦᱚᱭᱮᱜᱼᱟ ᱟᱢ ᱜᱤᱫᱽᱨᱟᱹ ᱫᱚ ᱢᱟᱥᱮ? ᱪᱮᱫ ᱮᱢ ᱯᱟᱸᱡᱟ ᱟᱹᱜᱩ ᱠᱮᱫ ᱞᱤᱧᱟ ᱥᱟᱨᱟ ᱜᱷᱟᱹᱲᱤ ᱜᱮ? ᱦᱮᱸ? ᱱᱚᱰᱮ ᱵᱤᱱ ᱫᱩᱲᱩᱵ ᱟᱠᱟᱱᱟ ᱵᱟ? ᱱᱚᱰᱮ ᱫᱚ ᱟᱢ ᱜᱚᱲᱚᱢ ᱟᱭᱳ ᱜᱮ ᱫᱩᱲᱩᱵ ᱟᱠᱟᱱᱟᱭ, ᱵᱩᱡᱷᱟᱹᱣ? ᱚᱦᱚ᱾ ᱤᱧ ᱫᱚ ᱰᱟᱹᱝᱨᱤᱧ ᱯᱟᱱᱛᱮᱭᱮᱫ ᱠᱚᱣᱟ, ᱞᱟᱴᱟ ᱵᱷᱤᱛᱤᱨ ᱨᱮᱠᱚ ᱵᱚᱞᱚ ᱟᱠᱟᱱᱟ, ᱚᱰᱚᱠ ᱜᱮ ᱵᱟᱠᱚ ᱚᱰᱚᱠᱚᱜ ᱠᱟᱱᱟ᱾ ᱢᱟᱥᱮ ᱞᱟᱹᱭᱟᱹᱧ ᱵᱤᱱ᱾ ᱦᱮᱸ᱾ ᱥᱮᱫᱟᱭ ᱠᱟᱛᱷᱟ᱾ ᱪᱤᱠᱟᱹᱭᱮᱱᱟ? ᱮᱜᱳ, ᱟᱢ ᱫᱚ ᱛᱤᱥ ᱠᱷᱚᱱᱮᱢ ᱯᱟᱹᱨᱠᱟᱹᱣ ᱠᱟᱫᱮᱭᱟ ᱱᱩᱭ ᱫᱚ? ᱢᱟᱥᱮ, ᱤᱧ ᱫᱚ ᱛᱤᱥᱤᱧ ᱯᱟᱹᱨᱠᱟᱹᱣ ᱠᱮᱫᱮᱭᱟ? ᱟᱢ ᱜᱮᱛᱚ᱾ ᱤᱧ ᱢᱟ ᱢᱤᱫ ᱫᱤᱱ ᱠᱩᱫᱩᱢ ᱛᱮ ᱤᱧ ᱞᱟᱹᱭ ᱟᱫᱮ ᱛᱟᱦᱮᱸᱫ᱾ ᱚᱱᱟ ᱛᱮᱜᱮ ᱛᱚ ᱩᱱᱤ ᱢᱟᱭ ᱯᱟᱹᱨᱠᱟᱹᱣ ᱟᱠᱟᱱ᱾ ᱦᱮᱸ, ᱵᱟᱱᱟ ᱦᱚᱲ ᱜᱮᱵᱤᱱ ᱞᱟᱹᱭ ᱠᱟᱣᱫᱤᱧᱟ, ᱱᱤᱛ ᱫᱚ ᱦᱟᱹᱱᱤ ᱱᱟᱹᱭ ᱵᱮᱱ ᱰᱮᱥᱟᱭᱮᱜᱼᱟ ᱵᱟ᱾ ᱠᱷᱟᱹᱞᱤ ᱢᱤᱫ ᱫᱤᱱ ᱪᱮᱫ ᱤᱧ ᱞᱟᱹᱭ ᱟᱫᱮᱭᱟ, ᱫᱤᱱ ᱜᱮ ᱠᱷᱟᱹᱞᱤᱢ ᱠᱩᱞᱤ ᱠᱮᱫ ᱞᱤᱧᱟ, ᱥᱮᱫᱟᱭ ᱠᱟᱛᱷᱟ, ᱥᱮᱫᱟᱭ ᱠᱟᱛᱷᱟ᱾ ᱢᱟᱥᱮ, ᱟᱪᱪᱷᱟ᱾ ᱢᱟᱥᱮ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟᱧ ᱞᱟᱹᱭᱮᱜᱼᱟ᱾ ᱪᱮᱫ ᱟᱸᱡᱚᱢ ᱥᱟᱱᱟᱭᱮᱫ ᱢᱮᱭᱟ ᱢᱟᱥᱮ ᱛᱚᱵᱮ ᱞᱟᱹᱭ ᱢᱮ ᱵᱤᱴᱤ᱾ ᱟᱹᱵᱤᱱᱟᱜ ᱪᱮᱫ ᱫᱩᱞᱟᱹᱲ ᱠᱟᱛᱷᱟ ᱞᱟᱹᱭᱟᱹᱧ ᱵᱤᱱ᱾ ᱱᱤᱱ ᱢᱟᱨᱟᱝ ᱜᱤᱫᱽᱨᱟᱹ ᱫᱩᱞᱟᱹᱲ ᱠᱟᱛᱷᱟᱭ ᱟᱸᱡᱚᱢᱟ? ᱢᱟᱥᱮ᱾ ᱦᱮᱸ, ᱵᱟᱵᱟ, ᱴᱷᱤᱠ, ᱢᱟᱥᱮ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱦᱮᱸ᱾ ᱚᱱᱟ ᱠᱟᱛᱷᱟ ᱡᱚᱠᱷᱚᱱᱤᱧ ᱩᱭᱦᱟᱹᱨᱮᱜᱼᱟ, ᱵᱩᱡᱷᱟᱹᱣ ᱥᱮ, ᱠᱷᱟᱹᱞᱤ ᱚᱠᱟ ᱞᱮᱠᱟ ᱛᱟᱨ ᱦᱚᱲᱢᱚ ᱠᱚᱢᱟ ᱨᱩᱢᱩᱭ ᱜᱚᱫᱚᱜ ᱠᱟᱱ ᱛᱤᱧᱟᱹ᱾ ᱮ ᱜᱚ, ᱟᱞᱚᱢ ᱞᱟᱹᱭᱟ ᱥᱮ, ᱞᱟᱡᱟᱣ ᱜᱮ᱾ ᱟᱹᱰᱤ ᱪᱚᱨᱚᱠ, ᱟᱹᱰᱤ ᱪᱚᱨᱚᱠ᱾ ᱞᱟᱹᱭ ᱢᱮᱥᱮ, ᱟᱢ ᱞᱟᱹᱭ ᱢᱮ᱾ ᱞᱟᱹᱭᱟᱹᱧ, ᱦᱮᱸ? ᱥᱤᱸᱜᱟᱹᱲ ᱵᱮᱲᱟ ᱞᱟᱜᱽᱬᱮ ᱮᱱᱮᱡ ᱤᱧ ᱥᱮᱱ ᱞᱮᱱᱟ᱾ ᱞᱟᱜᱽᱬᱮ ᱮᱱᱮᱡ, ᱚᱱᱟ ᱫᱚ ᱪᱮᱫ ᱞᱮᱠᱟᱱᱟ? ᱟᱢ ᱵᱩᱰᱷᱤ ᱟᱭᱳ ᱴᱚᱞᱟ᱾ ᱞᱟᱜᱽᱬᱮ ᱮᱱᱮᱡ ᱵᱟᱢ ᱵᱟᱲᱟᱭᱟ? ᱥᱮᱫᱟᱭ ᱫᱚ ᱴᱚᱞᱟ ᱴᱚᱞᱟ ᱠᱚ ᱞᱟᱜᱽᱬᱮ ᱠᱚ ᱮᱱᱮᱡ ᱛᱟᱦᱮᱸᱜᱼᱟ᱾ ᱦᱳᱭ᱾ ᱱᱮᱛᱟᱨ ᱫᱚ ᱚᱱᱟ ᱠᱚᱫᱚ ᱠᱚ ᱵᱟᱹᱜᱤ ᱪᱟᱵᱟ ᱠᱮᱜᱼᱟ᱾ ᱦᱤᱲᱤᱧ ᱪᱟᱵᱟ ᱠᱮᱜᱼᱟ᱾ ᱴᱟᱢᱟᱠ ᱛᱩᱢᱫᱟᱜ ᱠᱚ ᱨᱩᱭᱟ᱾ ᱚ ᱦᱚᱸ, ᱟᱞᱮ ᱢᱟ ᱰᱤᱡᱮ ᱠᱟᱛᱮ ᱞᱮ ᱮᱱᱮᱡᱟ, ᱰᱤᱡᱮ, ᱰᱤᱡᱮ, ᱰᱤᱡᱮ᱾ ᱰᱤᱡᱮ ᱫᱚ ᱵᱟᱝᱟ, ᱴᱟᱢᱟᱠ ᱠᱚᱢᱟᱢ ᱧᱮᱞ ᱠᱟᱜ ᱜᱮᱭᱟ ᱥᱮ? ᱦᱚᱸ, ᱚᱱᱟ ᱤᱭᱟᱹ, ᱪᱮᱫ ᱠᱚ ᱵᱟᱹᱨᱩᱰᱟᱝ ᱦᱟᱨᱛᱟ ᱛᱮᱠᱚ ᱛᱮᱭᱟᱨᱟ᱾ ᱵᱟᱹᱨᱩᱰᱟᱝ ᱦᱟᱨᱛᱟ ᱛᱮᱫᱚ ᱜᱤᱫᱽᱨᱟᱹ ᱠᱚ ᱠᱷᱮᱲᱟ ᱵᱟᱲᱟᱭᱟ, ᱚᱱᱟ᱾ ᱦᱳᱭ᱾ ᱟᱫᱚ ᱰᱟᱹᱝᱨᱤ ᱦᱟᱨᱛᱟ ᱛᱮ᱾ ᱦᱳᱭ, ᱩᱱᱠᱩ ᱠᱟᱰᱟ ᱦᱟᱨᱛᱟ ᱠᱚᱛᱮ ᱠᱚ ᱵᱮᱱᱟᱣ ᱠᱟᱜᱼᱟ᱾ ᱚᱦᱚ, ᱠᱟᱰᱟ᱾ ᱦᱳᱭ᱾ ᱦᱳᱭ᱾ ᱩᱱᱠᱩᱣᱟᱜ ᱦᱟᱨᱛᱟ ᱛᱮᱠᱚ ᱵᱮᱱᱟᱣᱟ᱾ ᱩᱱᱠᱩᱣᱟᱜ ᱦᱟᱨᱛᱟ ᱠᱚᱛᱮ ᱠᱚ ᱵᱮᱱᱟᱣ ᱠᱟᱜᱼᱟ, ᱚᱱᱟ ᱫᱚ ᱜᱟᱹᱰᱩᱢ, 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 ᱚᱱᱮ ᱡᱮ ᱥᱟᱰᱮ ᱫᱚ᱾ ᱦᱮᱸ᱾ ᱡᱳᱨ, ᱦᱮᱸ᱾ ᱚᱱᱟ ᱴᱟᱢᱟᱠ ᱛᱩᱢᱫᱟᱜ ᱠᱚ ᱨᱩ ᱠᱟᱛᱮ ᱞᱟᱜᱽᱬᱮ ᱠᱚ ᱮᱱᱮᱡ ᱛᱟᱦᱮᱸᱜᱼᱟ ᱴᱚᱞᱟ ᱴᱚᱞᱟ ᱨᱮ, ᱥᱤᱸᱜᱟᱹᱲ ᱞᱟᱜᱽᱬᱮ ᱮᱱᱮᱡ ᱠᱚ ᱢᱮᱛᱟᱜᱼᱟ᱾ ᱚᱦᱚ, ᱟᱹᱰᱤ ᱪᱮᱦᱨᱟ ᱠᱚ ᱮᱱᱮᱡ ᱛᱟᱦᱮᱸᱫ᱾ ᱱᱩᱭ ᱟᱢ ᱵᱩᱰᱷᱤ ᱟᱭᱳ ᱴᱚᱞᱟ ᱛᱤᱧ ᱥᱮᱱ ᱞᱮᱱᱟ ᱤᱧ ᱫᱚ᱾ ᱤᱧ ᱫᱚ ᱢᱤᱫ ᱢᱟᱹᱫᱟᱹᱲᱤᱭᱟᱹ ᱠᱟᱹᱱᱟᱹᱧ, ᱵᱩᱡᱷᱟᱹᱣ? ᱚᱦᱚ᱾ ᱤᱧ ᱫᱩᱧ ᱨᱩᱭ ᱛᱟᱦᱮᱸᱜᱼᱟ᱾ ᱟᱨ ᱱᱩᱠᱩ ᱫᱚ ᱟᱠᱷᱲᱟ ᱨᱮᱠᱚ ᱮᱱᱮᱡ ᱛᱟᱦᱮᱸᱜᱼᱟ᱾ ᱟᱹᱰᱤ ᱫᱚᱢᱮ ᱯᱮ ᱮᱱᱮᱡ ᱛᱟᱦᱮᱸᱫ, ᱟᱢ ᱵᱩᱰᱷᱤ ᱟᱭᱳ᱾ ᱤᱧ ᱫᱚᱢᱮᱧ ᱥᱮᱨᱮᱧ ᱛᱟᱦᱮᱸᱜᱼᱟ, ᱱᱩᱠᱩ ᱠᱚᱠᱚ ᱛᱮᱞᱟ ᱛᱮᱞᱟ ᱛᱮᱠᱚ ᱵᱷᱟᱜᱟᱣ ᱜᱚᱫᱚᱜ ᱛᱟᱦᱮᱸᱜᱼᱟ᱾ ᱦᱟᱹᱱᱤ ᱜᱚᱲᱚᱢ ᱦᱟᱲᱟᱢ᱾ ᱦᱮᱸ᱾ ᱜᱚᱲᱚᱢ ᱵᱩᱰᱷᱤ ᱢᱟ ᱞᱟᱡᱟᱜ ᱠᱟᱱ ᱫᱚᱭ᱾ ᱞᱟᱡᱟᱜ ᱠᱟᱱᱟᱭ, ᱞᱟᱡᱟᱜ ᱠᱟᱱᱟᱭ᱾ ᱤᱱᱟᱹ ᱛᱟᱭᱚᱢ ᱨᱚᱯᱚᱲ ᱦᱩᱭᱱᱟ, ᱦᱮᱸ? ᱦᱮᱸ᱾ ᱢᱤᱫ ᱫᱷᱟᱣ ᱯᱩᱭᱞᱩ ᱨᱚᱯᱚᱲ ᱦᱩᱭᱱᱟ᱾ ᱦᱮᱸ᱾ ᱤᱱᱟᱹ ᱛᱟᱭᱚᱢ ᱩᱱ ᱡᱚᱠᱷᱟᱜ ᱢᱟ ᱢᱳᱵᱟᱭᱤᱞ ᱠᱚ ᱵᱟᱝ ᱛᱟᱦᱮᱸ ᱠᱟᱱᱟ᱾ ᱦᱮᱸ᱾ ᱪᱤᱴᱷᱤ ᱥᱟᱠᱟᱢ ᱦᱚᱸ ᱱᱟᱥᱮ ᱱᱟᱥᱮ, ᱤᱧ ᱢᱟ ᱚᱞ ᱯᱟᱲᱦᱟᱣ ᱵᱟᱹᱧ ᱵᱟᱲᱟᱭᱟ᱾ ᱪᱤᱴᱷᱤ ᱥᱟᱠᱟᱢ, ᱚᱱᱟ ᱫᱚ ᱚᱠᱟ ᱞᱮᱠᱟ ᱠᱚ ᱚᱞᱟ? ᱪᱤᱴᱷᱤ ᱥᱟᱠᱟᱢ ᱢᱮᱱᱫᱚ ᱪᱤᱴᱷᱤ, ᱪᱤᱴᱷᱤ ᱚᱱᱮ ᱯᱮ ᱚᱞᱮᱫ ᱫᱚ᱾ ᱪᱤᱴᱷᱤ᱾ ᱪᱤᱴᱷᱤ᱾ ᱠᱟᱜᱚᱡᱽ ᱨᱮᱠᱚ ᱚᱞᱟ, ᱠᱟᱜᱚᱡᱽ ᱨᱮ᱾ ᱟᱨ ᱟᱹᱰᱤ ᱢᱟᱲᱟᱝ ᱫᱚ ᱟᱨᱦᱚᱸ ᱥᱟᱠᱟᱢ ᱨᱮᱠᱚ ᱚᱞ ᱛᱟᱦᱮᱸᱫᱼᱟ᱾ ᱟᱞᱮ ᱫᱚ ᱱᱮᱛᱟᱨ ᱫᱚ ᱚᱱᱮ ᱦᱳᱣᱟᱴᱥᱮᱯ ᱠᱟᱛᱮ ᱠᱚ ᱚᱞ ᱫᱟ᱾ ᱦᱳᱭ, ᱦᱳᱣᱟᱴᱥᱮᱯ ᱛᱮ ᱟᱯᱮ ᱫᱚ, ᱚᱱᱟ ᱦᱳᱣᱟᱴᱥᱮᱯ ᱠᱚ ᱪᱮᱫ ᱠᱚ ᱢᱮᱱᱟᱜᱼᱟ? ᱵᱟᱵᱟᱜ ᱯᱷᱳᱱ ᱨᱮ ᱫᱚᱢᱮ ᱧᱮᱞᱟ ᱤᱧ ᱫᱚ᱾ ᱦᱳᱭ᱾ ᱟᱨ ᱚᱱᱟ ᱵᱷᱤᱰᱤᱭᱳ ᱠᱚᱧ ᱧᱮᱞᱟ᱾ ᱟᱢ ᱡᱷᱚᱛᱚᱢ ᱪᱮᱫ ᱪᱟᱵᱟ ᱠᱮᱜᱼᱟ᱾ ᱡᱷᱚᱛᱚᱢ ᱪᱮᱫ ᱪᱟᱵᱟ ᱟᱠᱟᱫᱼᱟ᱾ ᱟᱞᱮ ᱫᱚ ᱵᱟᱞᱮ ᱵᱟᱲᱟᱭᱟ᱾ ᱟᱞᱮ ᱫᱚ ᱚᱱᱟ ᱠᱚ ᱵᱟᱞᱮ ᱵᱟᱲᱟᱭᱟ, ᱦᱮᱸ᱾ ᱛᱟᱯᱚᱨᱮ ᱩᱱ ᱡᱚᱠᱷᱚᱱ ᱚᱱᱟ ᱠᱚ ᱵᱟᱝ, ᱠᱷᱟᱹᱞᱤ ᱨᱚᱯᱚᱲ ᱮᱱᱟᱹᱧ ᱱᱟᱥᱮᱱᱟᱜ᱾ ᱟᱹᱰᱤ ᱫᱤᱱ ᱛᱟᱭᱚᱢ ᱟᱨᱦᱚᱸ ᱢᱤᱫ ᱫᱷᱟᱣ ᱧᱮᱯᱮᱞ ᱦᱩᱭᱱᱟ᱾ ᱤᱱᱟᱹ ᱛᱟᱭᱚᱢ ᱠᱟᱛᱷᱟ ᱜᱚᱴᱟ ᱠᱟᱛᱮ ᱱᱚᱜᱼᱚᱭ ᱞᱤᱧ ᱥᱚᱝᱥᱟᱨ ᱠᱮᱫ ᱛᱮ ᱟᱢ ᱵᱟᱵᱟ ᱛᱟᱠᱚ ᱠᱚ ᱱᱚᱣᱟ ᱫᱷᱟᱹᱨᱛᱤ ᱯᱩᱨᱤ ᱛᱮᱠᱚ ᱦᱮᱡ ᱮᱱᱟ᱾ ᱤᱱᱟᱹ ᱛᱟᱭᱚᱢ ᱟᱯᱮ ᱠᱚᱯᱮ ᱦᱮᱡ ᱮᱱᱟ, ᱵᱩᱡᱷᱟᱹᱣ? ᱚᱦᱚ, ᱟᱪᱪᱷᱟ, ᱟᱪᱪᱷᱟ, ᱱᱚᱝᱠᱟᱱ ᱠᱟᱛᱷᱟ᱾ ᱵᱩᱡᱷᱟᱹᱣ ᱠᱮᱜᱼᱟᱢ? ᱟᱸᱡᱚᱢ ᱠᱮᱜᱼᱟᱢ ᱛᱚ? ᱦᱮᱸ? ᱫᱩ, ᱱᱤᱛᱚᱜ ᱫᱚ ᱥᱮᱱᱚᱜ ᱢᱮ, ᱫᱩ, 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 ᱚᱲᱟᱜ ᱛᱮ ᱚᱞᱚᱜ ᱢᱮ, ᱚᱞᱚᱜ ᱢᱮ, ᱫᱩ᱾ ᱵᱟᱝᱟ᱾ ᱟᱫᱚ? ᱩᱱᱤ ᱠᱷᱮᱲᱚᱭᱟ᱾ ᱮ ᱵᱟᱯ ᱨᱮ, ᱠᱷᱮᱲᱚᱢ ᱚᱰᱚᱠ ᱟᱠᱟᱱᱟ ᱥᱚᱡ ᱥᱟᱯᱲᱟᱣ ᱟᱛᱮ᱾ ᱞᱤᱯᱤᱥᱴᱤᱠ ᱮ ᱞᱟᱜᱟᱣ ᱠᱟᱜᱼᱟ ᱵᱟᱵᱟ᱾ ᱮ ᱵᱤᱴᱤ᱾ ᱦᱮᱸ, ᱴᱷᱤᱠ ᱜᱮᱭᱟ, ᱴᱷᱤᱠ᱾ ᱩᱱᱟᱹᱜ ᱠᱟᱛᱷᱟ ᱵᱟᱝᱟ, ᱱᱤᱛᱚᱜ ᱫᱚ ᱫᱩ ᱪᱟᱞᱟᱜ ᱢᱮ, ᱚᱞᱚᱜ ᱢᱮ᱾ ᱵᱟᱝᱟ᱾ ᱵᱟᱭ᱾ ᱜᱟᱹᱰᱤᱧ ᱪᱟᱹᱞᱩᱭᱟ᱾ ᱦᱟᱯᱮ, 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 ᱦᱟᱯᱮ᱾ ᱱᱤᱛᱚᱜ ᱫᱚ ᱟᱢ ᱜᱚᱲᱚᱢ ᱦᱟᱲᱟᱢ ᱫᱚ ᱞᱟᱸᱜᱟ ᱟᱠᱟᱱᱟ, ᱰᱟᱹᱝᱨᱤ ᱠᱚ ᱞᱟᱜᱟ ᱞᱟᱸᱜᱟ ᱪᱟᱵᱟ ᱟᱠᱟᱱᱟ, ᱠᱷᱟᱹᱞᱤ ᱜᱤᱫᱽᱨᱟᱹ ᱡᱚᱠᱷᱚᱱ ᱚᱱᱟ ᱠᱟᱹᱴᱤᱡ ᱤᱧ ᱥᱟᱫᱚᱢ ᱠᱟᱛᱮᱫ ᱤᱧ ᱱᱚᱰᱮᱧ ᱜᱷᱚᱲᱟᱭ ᱛᱟᱦᱮᱸᱜᱼᱟ, ᱟᱨ ᱞᱩᱛᱩᱨᱤᱧ ᱯᱮᱴᱮᱨ ᱦᱚᱪᱚᱭ ᱛᱟᱦᱮᱸᱜᱼᱟ᱾ ᱱᱮᱛᱟᱨ ᱫᱷᱟᱹᱵᱤᱡ ᱮ ᱯᱮᱴᱮᱨᱤᱧ ᱠᱟᱱᱟᱭ, ᱯᱮᱴᱮᱨ ᱞᱩᱛᱩᱨ ᱠᱚᱢᱟᱭ ᱯᱮᱴᱮᱨ ᱪᱚᱣᱟᱜ ᱪᱟᱵᱟ ᱠᱮᱫ᱾ ᱟᱫᱚ ᱵᱟᱱᱟ ᱦᱚᱲ ᱴᱷᱮᱱ ᱛᱚᱵᱮᱧ ᱠᱷᱟᱹᱲᱩᱜᱼᱟ᱾ ᱦᱮᱸ? ᱠᱷᱟᱹᱲᱩᱜ ᱠᱟᱱᱟ᱾ ᱵᱟᱝᱟ ᱵᱤᱴᱤ, ᱤᱧ ᱫᱚ ᱵᱟᱹᱧ ᱫᱟᱲᱮᱭᱟᱜᱼᱟ᱾ ᱢᱟᱨᱟᱝ ᱤᱫᱤᱜ ᱠᱟᱱᱟ, ᱵᱩᱡᱷᱟᱹᱣ ᱵᱤᱴᱤ᱾ ᱜᱤᱫᱽᱨᱟᱹ ᱡᱚᱠᱷᱟᱡ ᱮᱢ ᱠᱟᱹᱰᱩᱜ ᱛᱟᱦᱮᱸᱜᱼᱟ, ᱱᱮᱛᱟᱨ ᱫᱚ ᱟᱹᱞᱤᱧ ᱫᱚᱞᱤᱧ ᱦᱟᱲᱟᱢ ᱪᱟᱵᱟᱭᱮᱱᱟ, ᱵᱩᱰᱷᱤ ᱪᱟᱵᱟᱭᱮᱱᱟ᱾ ᱟᱪᱪᱷᱟ, ᱦᱟᱲᱟᱢ ᱵᱟᱵᱟ, ᱦᱮᱸ᱾ ᱞᱟᱹᱭ ᱵᱤᱱ ᱥᱮ ᱚᱠᱟ ᱞᱮᱠᱟ ᱠᱚ ᱢᱟᱨᱟᱝᱚᱜᱼᱟ? ᱚᱱᱟ ᱜᱮᱛᱚᱞᱤᱧ ᱢᱮᱛᱟᱢ ᱠᱟᱱᱟ, ᱟᱢ ᱢᱟᱲᱟᱝ ᱚᱞᱚᱜ ᱪᱟᱞᱟᱜ ᱢᱮ, ᱚᱸᱰᱮ ᱚᱞᱚᱜ ᱢᱮ᱾ ᱛᱟᱨᱯᱚᱨᱮ ᱚᱠᱟ ᱞᱮᱠᱟ ᱠᱚ ᱢᱟᱨᱟᱝᱚᱜᱼᱟ, ᱪᱮᱫ ᱟᱠᱟᱢ ᱢᱮᱛᱟᱭᱟ ᱢᱟ? ᱢᱟᱨᱟᱝ ᱦᱚᱲ ᱠᱚ ᱵᱮᱱᱟᱜ ᱫᱚ ᱚᱠᱟ ᱞᱮᱠᱟ ᱚᱱᱟ ᱫᱚ? ᱚ, ᱢᱟᱨᱟᱝ ᱦᱚᱲ, ᱚᱱᱟ ᱫᱚ ᱚᱞ ᱯᱟᱲᱦᱟᱣ ᱟᱛᱮᱫ ᱢᱟᱨᱟᱝ ᱦᱚᱲ ᱫᱚᱠᱚ ᱵᱮᱱᱟᱜᱼᱟ᱾ ᱵᱮᱱᱟᱜᱼᱟ᱾ ᱚᱞ ᱯᱟᱲᱦᱟᱣ? ᱦᱳᱭ᱾ ᱛᱤᱱᱟᱹᱜ ᱜᱟᱱ ᱠᱚ ᱚᱞᱚᱜᱼᱟ? ᱟᱹᱰᱤ ᱜᱟᱱ ᱚᱞ ᱦᱩᱭᱩᱜᱼᱟ᱾ ᱩᱱᱟᱹᱜ ᱜᱟᱱ, ᱩᱱᱟᱹᱜ ᱜᱟᱱ? ᱩᱱᱟᱹᱜ ᱫᱚ ᱵᱟᱝᱟ, ᱟᱹᱰᱤ ᱜᱟᱱ ᱚᱞ ᱦᱩᱭᱩᱜᱼᱟ᱾ ᱚᱦᱚ᱾ ᱤᱱᱟᱹ ᱛᱟᱭᱚᱢ ᱢᱟᱨᱟᱝ ᱦᱚᱲ ᱠᱚ ᱵᱮᱱᱟᱜᱼᱟ᱾ ᱚᱦᱚ, ᱚᱱᱠᱟᱱ ᱠᱟᱛᱷᱟ᱾ ᱜᱷᱩᱨ ᱢᱮ! ᱦᱟᱹᱱᱤ ᱚᱠᱟ ᱥᱮᱱᱮ ᱫᱟᱹᱲ ᱠᱮᱜᱼᱟᱭ ᱱᱩᱭ ᱰᱟᱝᱨᱤ᱾ ᱜᱷᱩᱨ ᱢᱮ! ᱮᱢᱟᱢ ᱠᱟᱱᱟ ᱞᱟᱝ᱾ ᱪᱚᱞᱚ, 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 ᱟᱞᱮ ᱞᱚᱜᱚᱱ, ᱞᱚᱜᱚᱱ᱾ ᱩᱱᱤ ᱦᱟᱲᱟᱢ ᱰᱟᱝᱨᱟ ᱨᱮᱱᱟᱜ ᱚᱲᱟᱜ ᱜᱮ ᱵᱟᱭ ᱴᱷᱤᱠᱟᱹᱭᱟ᱾ ᱪᱚᱞᱚ, ᱪᱚᱞᱚ, ᱞᱚᱜᱚᱱ ᱪᱚᱞᱚ᱾ ᱜᱷᱩᱨ ᱢᱮ! ᱱᱩᱭ ᱰᱟᱝᱨᱤ ᱜᱚᱴᱟ ᱞᱟᱴᱟᱭ ᱫᱟᱬᱟ ᱦᱚᱪᱚᱧ ᱠᱟᱱᱟᱭ᱾ ᱮᱢᱟᱢ ᱠᱟᱱᱟ ᱞᱟᱝ ᱦᱟᱸᱜ᱾ ᱟᱨ ᱢᱤᱫ ᱫᱷᱟᱣ, ᱟᱨ ᱢᱤᱫ ᱫᱷᱟᱣ ᱤᱧ ᱥᱩᱨ ᱛᱮ ᱦᱤᱡᱩᱜ ᱢᱮ ᱦᱟᱸᱜ᱾ ᱡᱩᱫᱤ ᱵᱟᱞᱟᱝ ᱚᱫᱷᱟᱣ ᱠᱟᱜ ᱢᱮᱭᱟ, ᱛᱚᱵᱮᱢ ᱴᱷᱤᱠᱟᱹᱭᱤᱧᱟ ᱱᱩᱭ ᱦᱟᱲᱟᱢ ᱛᱤᱱᱟᱹᱜ ᱮ ᱨᱟᱹᱜᱤᱭᱟ᱾ ᱠᱷᱟᱹᱞᱤ ᱜᱚᱴᱟ ᱞᱟᱴᱟ ᱟᱡ ᱜᱮ ᱯᱟᱸᱡᱟ ᱵᱟᱲᱟᱭ ᱢᱮ᱾ ᱮ ᱜᱚ, ᱟᱹᱵᱤᱱ ᱫᱚ ᱤᱧ ᱛᱟᱭᱚᱢ ᱛᱟᱭᱚᱢ ᱛᱮᱫᱚ ᱪᱮᱫᱟᱜ ᱵᱤᱱ ᱦᱤᱡᱩᱜ ᱠᱟᱱᱟ ᱢᱟᱥᱮ? ᱟᱢ ᱜᱮᱛᱚᱢ ᱦᱮᱡ ᱮᱱᱟ, ᱟᱹᱞᱤᱧ ᱫᱚᱞᱤᱧ ᱵᱟᱲᱟᱭᱟ ᱚᱱᱠᱟ ᱛᱮᱜᱮ ᱦᱚᱨ ᱢᱮᱱᱟᱜᱼᱟ᱾ ᱦᱳᱭ, ᱵᱤᱴᱤ ᱢᱟᱲᱟᱝ ᱠᱟᱱᱟ, ᱤᱧ ᱢᱮᱱᱟ ᱱᱚᱝᱠᱟ ᱛᱮᱜᱮ ᱚᱱᱟ ᱦᱚᱸ᱾ ᱦᱟᱲᱟᱢ ᱵᱟᱵᱟ, ᱦᱮᱸ᱾ ᱧᱮᱞ ᱢᱮᱥᱮ ᱵᱩᱰᱷᱤ ᱟᱭᱳ ᱠᱷᱟᱞ ᱮᱱᱟ ᱡᱟᱹᱱᱩᱢ ᱛᱮ᱾ ᱠᱷᱟᱞ ᱮᱱᱟ, ᱤᱧ ᱫᱚ ᱰᱟᱝᱨᱤᱧ ᱞᱟᱜᱟ ᱠᱮᱫᱮ ᱠᱷᱟᱹᱛᱤᱨ ᱞᱟᱴᱟ ᱞᱟᱴᱟ ᱛᱤᱧ ᱦᱮᱡ ᱮᱱᱟ᱾ ᱟᱹᱵᱤᱱ ᱦᱚᱸ ᱤᱧ ᱛᱟᱭᱚᱢ ᱛᱟᱭᱚᱢ ᱛᱮ ᱞᱟᱴᱟ ᱞᱟᱴᱟ ᱛᱮᱜᱮ ᱵᱤᱱ ᱦᱤᱡᱩᱜ ᱠᱟᱱᱟ᱾ ᱱᱚᱣᱟ ᱫᱚ ᱦᱚᱨ ᱫᱚ ᱵᱟᱝ ᱠᱟᱱᱟ᱾ ᱦᱚᱨ ᱫᱚ ᱦᱟᱱᱮ ᱦᱟᱱᱠᱟ ᱛᱮ ᱦᱮᱱᱟᱜ ᱫᱚ᱾ ᱟᱪᱪᱷᱟ, ᱜᱚᱲᱚᱢ ᱦᱟᱲᱟᱢ᱾ ᱦᱮᱸ᱾ ᱞᱟᱹᱭ ᱢᱮᱥᱮ, ᱰᱟᱹᱝᱨᱤ ᱫᱚ ᱪᱮᱫ ᱠᱷᱟᱹᱛᱤᱨ ᱠᱚ ᱟᱹᱥᱩᱞ ᱠᱚᱣᱟ? ᱰᱟᱹᱝᱨᱤ ᱪᱮᱫ ᱠᱷᱟᱹᱛᱤᱨ ᱠᱚ ᱟᱹᱥᱩᱞ ᱠᱚᱣᱟ? ᱢᱟᱥᱮ, ᱢᱟᱥᱮ ᱞᱟᱹᱭ ᱜᱚᱫ ᱟᱭ ᱢᱮ᱾ ᱪᱮᱫ ᱠᱷᱟᱹᱛᱤᱨ ᱠᱚ ᱟᱹᱥᱩᱞ ᱠᱚᱣᱟ? ᱰᱟᱹᱝᱨᱤᱭᱟᱜ ᱫᱚ ᱟᱹᱰᱤ ᱜᱟᱱ ᱠᱟᱹᱢᱤ ᱢᱮᱱᱟᱜᱼᱟ᱾ ᱰᱟᱹᱝᱨᱤ ᱤᱡ ᱦᱚᱸ ᱞᱟᱜᱟᱜ ᱠᱟᱱᱟ ᱥᱮᱛᱟᱜ ᱨᱮ᱾ ᱟᱞᱮ ᱜᱩᱨᱤᱡ ᱠᱚᱞᱮ ᱮᱢᱮᱜᱼᱟ᱾ ᱟᱨᱦᱚᱸ ᱤᱨᱪᱤ ᱫᱟᱜ ᱠᱚ ᱦᱩᱭᱩᱜ ᱠᱟᱱᱟ᱾ ᱚᱱᱮ ᱡᱮ ᱜᱩᱨᱤᱡ ᱵᱚᱱ ᱮᱢᱮᱜᱼᱟ, ᱦᱮᱸ, ᱱᱮᱛᱟᱨ ᱜᱮᱥᱮ ᱠᱚ ᱚᱱᱟ ᱢᱟ ᱥᱚ ᱠᱟᱱᱟ᱾ ᱥᱚ ᱠᱟᱱᱟ, ᱟᱸᱡᱚᱢ ᱢᱮ, ᱱᱮᱛᱟᱨ ᱜᱮᱥᱮ ᱠᱚ ᱯᱟᱠᱟ ᱯᱤᱸᱰᱟᱹᱭᱮᱜᱼᱟ᱾ ᱦᱮᱸ᱾ ᱵᱟᱠᱷᱟᱡ ᱢᱟᱲᱟᱝ ᱫᱚ, ᱢᱟᱲᱟᱝ ᱫᱚ ᱪᱮᱫ? ᱯᱟᱹᱦᱤᱞ ᱫᱚ ᱥᱮᱫᱟᱭ ᱫᱚ ᱵᱩᱡᱷᱟᱹᱣ, ᱯᱟᱠᱟ ᱯᱤᱸᱰᱟᱹ ᱫᱚ ᱵᱟᱝᱟ, ᱡᱷᱚᱛᱚ ᱦᱚᱲ ᱦᱟᱥᱟ ᱚᱲᱟᱜ᱾ ᱚᱱᱟ ᱦᱟᱥᱟ ᱚᱲᱟᱜ ᱨᱮ ᱜᱩᱨᱤᱡ ᱛᱮ, ᱜᱩᱨᱤᱡ ᱟᱬᱜᱚᱣᱟᱜᱼᱟ ᱥᱮ, ᱵᱚᱸᱜᱟ ᱵᱩᱨᱩ ᱠᱚ ᱨᱟᱹᱥᱠᱟᱹ ᱛᱮ ᱫᱚᱱ ᱫᱚᱱ ᱛᱮᱠᱚ ᱦᱤᱡᱩᱜᱼᱟ᱾ ᱦᱮᱸ᱾ ᱵᱚᱸᱜᱟ ᱵᱩᱨᱩ ᱠᱚ ᱦᱤᱡᱩᱜᱼᱟ᱾ ᱦᱮᱸ, ᱵᱩᱡᱷᱟᱹᱣ, ᱚᱱᱟ ᱜᱩᱨᱤᱡ ᱠᱟᱛᱷᱟ᱾ ᱦᱮᱸ᱾ ᱛᱟᱯᱚᱨᱮ ᱟᱵᱚ ᱡᱮᱵᱚᱱ ᱥᱤᱭᱮᱫ ᱫᱚ, ᱥᱤ᱾ ᱱᱮᱛᱟᱨ ᱪᱮᱫ ᱛᱮᱵᱚᱱ ᱥᱤ? ᱴᱨᱟᱠᱴᱚᱨ ᱛᱮ᱾ ᱴᱨᱟᱠᱴᱚᱨ ᱛᱮ᱾ ᱱᱮᱛᱟᱨ ᱫᱚ ᱴᱨᱟᱠᱴᱚᱨ ᱛᱮ, ᱦᱮᱸ᱾ ᱠᱷᱟᱹᱞᱤ ᱴᱨᱟᱠᱴᱚᱨ ᱛᱮ ᱥᱤ ᱞᱮᱠᱷᱟᱱ ᱜᱮ ᱟᱢ ᱢᱟᱢ ᱜᱷᱚᱲᱟ ᱫᱮᱡᱚᱜᱼᱟ ᱠᱷᱟᱹᱞᱤ᱾ ᱢᱟᱲᱟᱝ ᱫᱚ, ᱯᱟᱹᱦᱤᱞ ᱫᱚ, ᱥᱮᱫᱟᱭ ᱫᱚ, ᱵᱩᱡᱷᱟᱹᱣ ᱵᱤᱴᱤ, ᱰᱟᱹᱝᱨᱤ ᱱᱟᱦᱮᱞ ᱛᱮᱜᱮᱞᱮ ᱥᱤᱭᱮᱫ ᱛᱟᱦᱮᱸᱜᱼᱟ᱾ ᱦᱮᱸ᱾ ᱪᱟᱥ ᱠᱚᱞᱮ ᱨᱟᱠᱟᱵ ᱛᱟᱦᱮᱸᱜᱼᱟ᱾ ᱦᱳᱭ᱾ ᱚᱱᱟ ᱛᱮᱫᱚ ᱛᱤᱱᱟᱹᱜ ᱰᱷᱮᱨ ᱰᱷᱮᱨ ᱨᱟᱠᱟᱵᱼᱟ᱾ ᱮ ᱵᱟᱯ ᱨᱮ, ᱩᱱᱠᱩ ᱥᱤ ᱨᱮᱠᱚ ᱠᱟᱹᱢᱤ ᱨᱮᱠᱚ ᱞᱟᱜᱟᱜ ᱛᱟᱦᱮᱸᱜᱼᱟ᱾ ᱴᱨᱟᱠᱴᱚᱨ ᱠᱚᱫᱚ ᱵᱟᱝ ᱛᱟᱦᱮᱸᱜᱼᱟ, ᱜᱟᱹᱰᱤ ᱢᱚᱴᱚᱨ ᱵᱟᱝ ᱛᱟᱦᱮᱸᱜᱼᱟ᱾ ᱟᱪᱪᱷᱟ᱾ ᱥᱟᱺᱜᱤᱧ ᱥᱟᱺᱜᱤᱧ ᱛᱟᱲᱟᱢ ᱛᱮᱞᱮ ᱥᱮᱱᱚᱜ ᱛᱟᱦᱮᱸᱜᱼᱟ᱾ ᱦᱮᱸ᱾ ᱱᱮᱛᱟᱨ ᱢᱟ ᱤᱱᱰᱤᱠᱟ ᱛᱮᱜᱮ ᱠᱚ ᱪᱟᱞᱟᱜ ᱠᱟᱱᱟ᱾ ᱪᱮᱫ? ᱟᱹᱰᱤᱭᱟᱹ ᱠᱟ? ᱵᱟᱝᱟ, ᱟᱹᱵᱤᱱ ᱫᱚ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱟᱫᱚ? ᱤᱱᱰᱤᱠᱟ, ᱜᱩᱭᱩᱝ ᱜᱟᱹᱰᱤ᱾ ᱟᱱᱰᱤᱠᱟ᱾ ᱚᱦᱚ, ᱟᱱᱰᱤᱠᱟ, ᱜᱩᱭᱩᱝ ᱜᱟᱹᱰᱤ ᱵᱟ? ᱜᱩᱭᱩᱝ ᱜᱟᱹᱰᱤ, ᱥᱩᱭ ᱠᱚᱨᱮ ᱪᱟᱞᱟᱜᱼᱟ᱾ ᱵᱟᱝᱟ, ᱵᱟᱝᱟ, ᱟᱞᱮ ᱡᱚᱠᱷᱚᱱ ᱞᱮ ᱵᱟᱯᱞᱟᱜ ᱛᱟᱦᱮᱸᱜᱼᱟ ᱥᱮ, ᱩᱱ ᱡᱚᱠᱷᱟᱜ ᱫᱚ ᱰᱟᱝᱨᱟ ᱜᱟᱹᱰᱤ᱾ ᱰᱟᱝᱨᱟ ᱜᱟᱹᱰᱤ᱾ ᱠᱷᱟᱹᱞᱤ ᱰᱟᱝᱨᱟ ᱜᱟᱹᱰᱤ, ᱦᱟᱫᱟᱲᱟ ᱫᱷᱟᱯᱲᱟ ᱥᱮᱱᱚᱜᱼᱟ, ᱦᱟᱫᱟᱲᱟ ᱫᱷᱟᱯᱲᱟ ᱥᱮᱱᱚᱜᱼᱟ᱾ ᱟᱹᱰᱤ ᱪᱚᱨᱚᱠ ᱮᱢ ᱮᱱᱮᱡᱮᱜᱼᱟ᱾ ᱮᱱᱮᱡ ᱤᱧ, ᱥᱮᱨᱮᱧ ᱤᱧ, ᱮᱱᱮᱡ ᱮ ᱞᱟᱹᱭᱮᱜᱼᱟ᱾ ᱜᱚᱲᱚᱢ ᱵᱟ ᱫᱚ ᱫᱚᱢᱮ ᱥᱮᱨᱮᱧ ᱫᱚ ᱥᱮᱫᱟᱭ᱾ ᱫᱚᱢᱮᱧ ᱥᱮᱨᱮᱧ ᱛᱟᱦᱮᱸᱫ ᱫᱚ᱾ ᱟᱫᱚ ᱱᱚᱝᱠᱟ ᱱᱚᱝᱠᱟ ᱛᱮ ᱮᱱᱮᱡᱟᱜ ᱠᱟᱱᱟ᱾ ᱥᱮᱫᱟᱭ ᱫᱚ ᱰᱟᱝᱨᱟ ᱜᱟᱹᱰᱤ᱾ ᱟᱪᱪᱷᱟ, ᱦᱩᱭᱱᱟ᱾ ᱦᱮᱸ᱾ ᱟᱨ ᱱᱮᱛᱟᱨ ᱫᱚ ᱦᱟᱱᱮ ᱟᱹᱰᱤᱭᱟᱹ ᱠᱟ ᱥᱮ ᱪᱮᱫ ᱠᱚᱭ ᱞᱟᱹᱭᱮᱫ ᱫᱚ᱾ ᱤᱱᱰᱤᱠᱟ, ᱤᱱᱰᱤᱠᱟ᱾ ᱚᱱᱟ ᱠᱷᱟᱹᱛᱤᱨ ᱰᱟᱹᱝᱨᱤᱭᱟᱜ ᱠᱟᱹᱢᱤ ᱫᱚ ᱟᱹᱰᱤ ᱜᱟᱱ᱾ ᱟᱨᱦᱚᱸ ᱰᱟᱹᱝᱨᱤᱭᱟᱜ ᱯᱟᱨᱟᱵᱽ ᱱᱚᱜᱼᱚᱭ ᱦᱚᱞᱟ ᱢᱟᱦᱫᱮᱨ ᱪᱟᱞᱟᱣᱮᱱ ᱫᱚ ᱥᱚᱦᱨᱟᱭ ᱯᱟᱨᱟᱵᱽ᱾ ᱚᱱᱮ ᱡᱮ ᱰᱟᱹᱝᱨᱤ ᱠᱚ ᱠᱷᱩᱱᱴᱟᱹᱣ ᱠᱮᱫ ᱠᱚᱫᱚ, ᱚᱱᱟ ᱫᱚ ᱚᱱᱟ ᱠᱚ ᱞᱟᱹᱭᱟ᱾ ᱚᱱᱟ ᱫᱚ ᱚᱱᱟ ᱰᱟᱹᱝᱨᱤᱭᱟᱜ ᱯᱟᱨᱟᱵᱽ, ᱚᱱᱮ ᱡᱮ ᱪᱟᱥ ᱠᱚᱠᱚ ᱨᱟᱠᱟᱵᱟᱜ ᱵᱚᱱᱟ, ᱩᱱᱠᱩ ᱠᱟᱹᱴᱤᱡ ᱵᱚᱱ, ᱚᱱᱟ ᱠᱷᱟᱹᱛᱤᱨ ᱠᱟᱹᱴᱤᱡ ᱵᱚᱱ ᱨᱟᱹᱥᱠᱟᱹ ᱨᱚᱢᱚᱡᱽ ᱠᱮᱜᱼᱟ᱾ ᱟᱫᱚ ᱪᱮᱫ ᱠᱷᱟᱹᱛᱤᱨ ᱠᱚ ᱥᱟᱡᱟᱣ ᱠᱚᱛᱮ? ᱚᱱᱟ ᱠᱷᱟᱹᱛᱤᱨ ᱜᱮ᱾ ᱩᱱᱠᱩ ᱠᱚ ᱮᱱᱮᱡᱟ ᱵᱟ? ᱦᱳᱭ᱾ ᱟᱵᱚ ᱨᱟᱹᱥᱠᱟᱹ ᱥᱟᱞᱟᱜ ᱛᱮ ᱟᱠᱚ ᱦᱚᱸᱠᱚ ᱨᱟᱹᱥᱠᱟᱹ ᱧᱚᱜᱟ᱾ ᱟᱪᱪᱷᱟ᱾ ᱵᱩᱡᱷᱟᱹᱣ ᱠᱮᱜᱼᱟᱢ? ᱟᱢ ᱪᱟᱞᱟᱜ ᱫᱚ ᱵᱟᱝ ᱜᱟᱱᱚᱜᱼᱟ, ᱟᱨᱦᱚᱸ ᱪᱮᱫ ᱯᱚᱛᱟᱨᱮᱢ ᱠᱩᱞᱤᱧᱟ? ᱪᱚᱞᱚ, ᱪᱚᱞᱚ, ᱚᱲᱟᱜ ᱛᱮ᱾ ᱪᱚᱞᱚ, ᱪᱚᱞᱚ᱾ ᱟᱢ ᱦᱚᱸ ᱞᱟᱹᱭ ᱢᱮᱥᱮ᱾ ᱱᱚᱣᱟ ᱨᱮ ᱡᱷᱚᱛᱚ ᱡᱩᱫᱤᱧ ᱞᱟᱹᱭᱟ, ᱯᱟᱨᱴ 2 ᱨᱮᱫᱚ ᱪᱮᱫ ᱮᱢ ᱟᱸᱡᱚᱢᱟ? ᱫᱮᱞᱟ᱾